ᱞᱟᱹᱭ ᱛᱟᱵᱚᱱ ᱯᱮ᱾ ᱦᱳᱭ ᱜᱚᱢᱠᱮ, ᱟᱫᱚ ᱱᱚᱣᱟ ᱯᱟᱴᱟᱵᱤᱸᱫᱟᱹ ᱴᱟᱺᱰᱤ ᱨᱮᱧ ᱟᱹᱜᱩ ᱟᱠᱟᱫ ᱛᱟᱵᱚᱱᱟ, ᱦᱟᱣᱤᱧ ᱟᱹᱜᱩ ᱟᱠᱟᱫ ᱠᱚ ᱛᱟᱵᱚᱱᱟ᱾ ᱨᱤᱫ ᱠᱚ ᱫᱚ 10 ᱴᱟᱠᱟ ᱠᱮᱡᱟ, ᱟᱨ ᱜᱚᱴᱟᱞ ᱠᱚᱫᱚ 20 ᱴᱟᱠᱟ ᱠᱮᱡᱟ, ᱟᱨ ᱫᱟᱹᱛᱟᱹᱱᱤ ᱫᱚ 10 ᱴᱟᱠᱟ ᱠᱟᱛᱮᱫ ᱛᱟᱲᱟ, ᱥᱟᱠᱟᱢ 10 ᱴᱟᱠᱟ ᱠᱟᱛᱮᱫ, ᱟᱨ ᱥᱟᱠᱟᱢ ᱴᱩᱯᱨᱤᱧ ᱟᱹᱜᱩ ᱟᱠᱟᱫᱟ, ᱚᱱᱟ ᱫᱚ 120 ᱴᱟᱠᱟ ᱠᱟᱛᱮᱧ ᱟᱹᱠᱷᱨᱤᱧ ᱮᱫᱟ᱾ ᱦᱳᱭ᱾ ᱟᱨ ᱢᱟᱱᱮ, ᱚᱠᱟ ᱠᱷᱚᱱᱮᱢ ᱦᱮᱡ ᱟᱠᱟᱱᱟ? ᱤᱧ ᱫᱚ ᱡᱷᱟᱲᱠᱷᱚᱸᱰ ᱯᱚᱱᱚᱛ ᱠᱷᱚᱱᱤᱧ ᱦᱮᱡ ᱟᱠᱟᱱᱟ, ᱟᱞᱮᱭᱟᱜ ᱪᱟᱹᱠᱩᱞᱤᱭᱟᱹ ᱛᱷᱟᱱᱟ᱾ ᱪᱮᱫ ᱞᱮᱠᱟ ᱟᱹᱠᱷᱨᱤᱧᱚᱜ ᱠᱟᱱᱟ, ᱪᱮᱫ ᱞᱮᱠᱟ? ᱦᱚᱸ, ᱢᱚᱴᱟᱢᱩᱴᱤ ᱵᱮᱥ ᱜᱮ ᱟᱹᱠᱷᱨᱤᱧᱚᱜ ᱠᱟᱱ ᱛᱟᱵᱚᱱᱟ᱾ ᱚᱱᱟ ᱫᱚ 10 ᱴᱟᱠᱟ ᱢᱩᱴᱷᱟᱹ ᱠᱟᱱᱟ᱾ ᱦᱳᱭ, 10 ᱴᱟᱠᱟ᱾ ᱦᱚᱸᱜᱼᱚ ᱱᱤᱭᱟᱹ ᱟᱵᱚ ᱥᱟᱱᱛᱟᱲ ᱛᱮ ᱪᱮᱫ ᱠᱚ ᱞᱟᱹᱭᱫᱟ? ᱱᱩᱠᱩ ᱫᱚ ᱦᱟᱣ ᱜᱮᱠᱚ ᱢᱮᱛᱟ ᱠᱚ ᱠᱟᱱᱟ᱾ ᱦᱟᱣ ᱜᱮ? ᱦᱟᱣ ᱜᱮ, ᱦᱳᱭ᱾ ᱟᱨ ᱫᱤᱠᱩ ᱫᱚᱠᱚ ᱢᱮᱛᱟ ᱠᱚ ᱠᱟᱱᱟ ᱠᱩᱨᱠᱩᱴ᱾ ᱠᱩᱨᱠᱩᱴ, ᱫᱤᱠᱩ ᱛᱮᱫᱚ ᱠᱚ ᱢᱮᱛᱟ ᱠᱚ ᱠᱟᱱᱟ ᱵᱟᱝᱞᱟ ᱛᱮ ᱠᱩᱨᱠᱩᱴ᱾ ᱟᱨ ᱟᱵᱚ ᱥᱟᱱᱛᱟᱲ ᱛᱮᱫᱚ ᱢᱩᱡ, ᱵᱩᱨᱩ ᱢᱩᱡ ᱦᱚᱸᱠᱚ ᱢᱮᱛᱟ ᱠᱚᱣᱟ᱾ ᱟᱫᱚ ᱱᱩᱠᱩ ᱫᱚ ᱢᱟᱱᱮ ᱦᱟᱣ᱾ ᱱᱚᱜᱼᱚ ᱱᱤᱭᱟᱹ ᱮᱠᱮᱱ ᱛᱮᱠᱚ ᱡᱚᱢ ᱠᱚᱣᱟ ᱥᱮ ᱱᱤᱭᱟᱹ ᱫᱚ ᱩᱛᱩ ᱠᱚ ᱦᱩᱭᱩᱜᱼᱟ ᱪᱤᱠᱟ? ᱵᱟᱝ, ᱨᱤᱫ ᱦᱩᱭᱩᱜᱼᱟ, ᱠᱷᱟᱹᱞᱤ ᱨᱤᱫ ᱠᱟᱛᱮ᱾ ᱦᱮᱸ? ᱥᱟᱥᱟᱝ, ᱵᱩᱞᱩᱝ ᱠᱚᱫᱚ ᱪᱮᱫ ᱦᱚᱸ ᱵᱟᱝ ᱞᱟᱜᱟᱜᱼᱟ, ᱵᱩᱞᱩᱝ ᱟᱨ ᱢᱟᱹᱨᱤᱪ ᱟᱨ ᱫᱷᱩᱱᱤᱭᱟᱹ ᱯᱟᱛᱟ, ᱨᱟᱹᱥᱩᱱ ᱞᱟᱜᱟᱣ ᱠᱚ ᱠᱷᱟᱱ ᱜᱮ ᱢᱚᱴᱟᱢᱩᱴᱤ ᱡᱚᱢ ᱠᱚ ᱜᱟᱱ ᱮᱱᱟ᱾ ᱱᱩᱠᱩ ᱨᱤᱫ ᱠᱚ ᱠᱟᱱᱟ ᱠᱚ, ᱱᱩᱠᱩ ᱫᱚ ᱡᱚᱢ ᱠᱚ ᱜᱟᱱᱚᱜ ᱥᱚᱸᱜᱮ᱾ ᱟᱨ ᱱᱮᱥ ᱠᱤ ᱯᱳᱭᱞᱳ ᱯᱮ ᱦᱮᱡ ᱠᱟᱱᱟ ᱥᱮ ᱱᱤᱭᱟᱹ ᱟᱜᱮᱢ ᱦᱮᱡ ᱞᱮᱱᱟ? ᱟᱨ ᱱᱮᱥ ᱜᱮ ᱯᱨᱚᱛᱷᱚᱢ ᱤᱧ ᱦᱤᱡᱩᱜ ᱠᱟᱱᱟ᱾ ᱦᱮᱡ ᱠᱟᱛᱮ ᱛᱤᱱᱟᱹᱜ ᱨᱟᱹᱥᱠᱟᱹᱢ ᱵᱩᱡᱽ ᱮᱫᱟ? ᱟᱹᱰᱤ ᱨᱟᱹᱥᱠᱟᱹ, ᱟᱹᱰᱤ ᱢᱚᱡᱽ ᱜᱮ᱾ ᱟᱹᱰᱤ ᱢᱚᱡᱽ ᱜᱮ᱾ 150 ᱠᱟᱛᱮ ᱞᱤᱧ ᱟᱹᱠᱷᱨᱤᱧ᱾ ᱟᱨ ᱯᱨᱟᱭ ᱞᱟᱵᱷ ᱫᱚᱞᱤᱧ ᱞᱟᱵᱷ ᱜᱮᱭᱟ ᱱᱟᱦᱟᱜ ᱟᱹᱜᱩ ᱠᱟᱛᱮᱫ ᱫᱚ᱾ ᱱᱤᱭᱟᱹ ᱠᱚ ᱡᱩᱛ ᱛᱮ ᱛᱤᱱ ᱫᱤᱱ ᱞᱟᱜᱟᱣ ᱠᱟᱱᱟ? ᱱᱚᱣᱟ ᱢᱤᱫ ᱫᱤᱱ ᱜᱮ ᱨᱮ ᱢᱚᱬᱮ ᱜᱚᱴᱟᱝ ᱜᱟᱱ ᱵᱮᱱᱟᱜᱼᱟ᱾ ᱦᱳᱭ, ᱦᱳᱭ, ᱱᱚᱣᱟ ᱵᱮᱱᱟᱣ ᱨᱮ ᱢᱤᱫ ᱫᱤᱱ ᱨᱮ ᱢᱚᱬᱮ ᱜᱚᱴᱟᱝ ᱜᱟᱱ ᱜᱟᱱᱚᱜᱼᱟ᱾ ᱟᱨ ᱪᱮᱫ ᱥᱟᱠᱟᱢ ᱠᱚ ᱞᱟᱹᱭᱫᱟ ᱱᱤᱭᱟᱹ ᱫᱚ? ᱱᱚᱣᱟ ᱫᱚ ᱞᱟᱲ ᱥᱟᱠᱟᱢ᱾ ᱞᱟᱲ ᱥᱟᱠᱟᱢ᱾ ᱞᱟᱲ ᱥᱟᱠᱟᱢ᱾ ᱱᱤᱭᱟᱹ ᱜᱮ ᱞᱟᱢᱟᱜ ᱠᱚ ᱞᱟᱹᱭᱟ᱾ ᱦᱳᱭ, ᱞᱟᱢᱟᱜ, ᱞᱟᱢᱟᱜ᱾ ᱞᱟᱢᱟᱜ ᱫᱟᱨᱮ, ᱦᱮᱸ? ᱦᱳᱭ, ᱞᱟᱢᱟᱜ ᱦᱚᱸᱠᱚ ᱞᱟᱹᱭ ᱜᱮᱭᱟ᱾ 150᱾ 150 ᱴᱟᱠᱟ᱾ ᱦᱳᱭ᱾ ᱟᱫᱚ ᱟᱹᱠᱷᱨᱤᱧ ᱨᱮ 120-30, 120-30 ᱛᱮᱦᱚᱸᱞᱤᱧ ᱮᱢᱟ ᱠᱚ ᱠᱟᱱ ᱜᱮᱭᱟ᱾ ᱡᱷᱟᱲᱠᱷᱚᱸᱰ ᱠᱟᱱ ᱜᱮᱭᱟ᱾ ᱡᱷᱟᱲᱠᱷᱚᱸᱰ ᱠᱟᱱ ᱜᱮᱭᱟ᱾ ᱟᱨ ᱱᱚᱜᱼᱚᱭ ᱯᱟᱴᱟᱵᱤᱸᱫᱟᱹ ᱯᱮ ᱦᱮᱡ ᱟᱠᱟᱱ, ᱱᱩᱱᱟᱹᱜ ᱜᱟᱱ ᱦᱚᱲ ᱠᱚ ᱦᱮᱡ ᱟᱠᱟᱱᱟ᱾ ᱦᱳᱭ᱾ ᱛᱤᱱᱟᱹᱜ ᱨᱟᱹᱥᱠᱟᱹ ᱯᱮ ᱵᱩᱡᱽ ᱮᱫᱟ ᱟᱯᱮ? ᱵᱚᱦᱩᱛ ᱟᱹᱰᱤ ᱨᱟᱹᱥᱠᱟᱹ ᱞᱮ ᱵᱩᱡᱽ ᱮᱫᱟ᱾ ᱫᱤᱥᱚᱢ ᱟᱨ ᱫᱤᱥᱚᱢ ᱯᱟᱨᱚᱢ ᱫᱤᱥᱚᱢ ᱨᱤᱱᱤᱡ ᱥᱟᱞᱟᱜ ᱧᱮᱯᱮᱞ ᱮᱱᱟᱞᱮ᱾ ᱟᱨ ᱩᱱᱠᱩ ᱥᱟᱞᱟᱜ ᱨᱟᱹᱥᱠᱟᱹ ᱞᱮ ᱵᱩᱡᱷᱟᱹᱣ ᱠᱮᱫᱟ, ᱡᱚᱢ ᱧᱩ ᱨᱮᱦᱚᱸ, ᱫᱟᱬᱟᱱ ᱨᱮᱦᱚᱸ, ᱧᱮᱞ ᱨᱮᱦᱚᱸ ᱠᱟᱹᱴᱤᱡ ᱥᱩᱨ ᱥᱟᱺᱜᱤᱧ ᱠᱷᱚᱱ᱾ ᱯᱨᱚᱛᱮᱠ ᱥᱟᱞ ᱞᱮ ᱦᱤᱡᱩᱜ ᱫᱚ ᱟᱞᱮ ᱫᱚ᱾ ᱱᱤᱭᱟᱹ ᱞᱟᱦᱟ ᱵᱟᱨ ᱯᱮ ᱦᱮᱡ ᱠᱟᱱᱟ ᱥᱮ ᱱᱤᱭᱟᱹ ᱯᱳᱭᱞᱳ ᱵᱟᱨ ᱯᱮ ᱦᱮᱡ ᱠᱟᱱᱟ? ᱵᱟᱝ, ᱟᱹᱰᱤ ᱵᱟᱨ ᱦᱩᱭᱱᱟ᱾ ᱟᱞᱮ ᱠᱚᱢ ᱥᱮ ᱠᱚᱢ ᱢᱟᱱᱮ ᱟᱹᱞᱤᱧᱟᱜ ᱫᱚ ᱢᱟᱱᱮ ᱠᱚᱢ ᱥᱮ ᱠᱚᱢ 14 ᱵᱟᱨ ᱜᱟᱱ ᱯᱟᱞᱮ ᱦᱩᱭᱱᱟ ᱱᱚᱰᱮ ᱦᱮᱡ ᱦᱮᱡ ᱛᱮ᱾ ᱛᱚ ᱞᱟᱦᱟ ᱵᱟᱨ ᱡᱟᱦᱟᱸ ᱞᱮᱠᱟ ᱯᱮ ᱦᱮᱡ ᱠᱟᱱ ᱛᱟᱵᱚᱱᱟ, ᱱᱤᱭᱟᱹ ᱵᱟᱨ ᱪᱮᱫ ᱯᱷᱟᱨᱟᱠ ᱯᱮ ᱵᱩᱡᱽ ᱮᱫᱟ ᱟᱨᱠᱤ? ᱦᱮᱸ? ᱢᱟᱱᱮ ᱪᱮᱫ ᱯᱷᱟᱨᱟᱠ ᱯᱮ ᱵᱩᱡᱽ ᱮᱫᱟ? ᱞᱟᱦᱟ ᱵᱟᱨ ᱯᱮ ᱦᱮᱡ ᱠᱟᱱ ᱛᱟᱵᱚᱱᱟ, ᱱᱤᱭᱟᱹ ᱵᱟᱨ ᱪᱮᱫ ᱢᱟᱱᱮ ᱯᱷᱟᱨᱟᱠ ᱯᱮ ᱧᱮᱞ ᱮᱫᱟ? ᱱᱤᱛᱚᱜ ᱯᱷᱟᱨᱟᱠ ᱫᱚᱞᱮ ᱧᱮᱞᱮᱜᱼᱟ ᱡᱮ ᱱᱤᱛᱚᱜ ᱫᱚ ᱥᱤᱥᱴᱮᱢ ᱛᱮᱫ ᱯᱟᱹᱦᱤᱞ ᱠᱷᱚᱱ ᱫᱚ ᱵᱮᱥ᱾ ᱯᱟᱹᱦᱤᱞ ᱠᱷᱚᱱᱟᱜ ᱵᱮᱥ ᱟᱠᱟᱫ ᱠᱚ ᱥᱤᱥᱴᱮᱢ ᱛᱮᱫ, ᱜᱟᱹᱰᱤ ᱜᱷᱚᱲᱟ ᱨᱮᱱᱟᱜ ᱦᱚᱸ᱾ ᱯᱟᱹᱦᱤᱞ ᱢᱟ ᱱᱚᱛᱮ ᱢᱟ ᱤᱭᱟᱹ ᱠᱚ ᱵᱟᱭ ᱛᱟᱦᱮᱸ ᱞᱮᱱᱟ, ᱜᱷᱟᱵᱞᱟ ᱠᱚ ᱛᱟᱦᱮᱸ ᱞᱮᱱᱟ᱾ ᱦᱳᱭ᱾ ᱩᱱ ᱥᱚᱢᱚᱭ ᱫᱚ ᱱᱚᱜᱼᱚ ᱱᱟ ᱠᱚ ᱦᱟᱱᱛᱮ ᱜᱷᱟᱵᱞᱟᱜ ᱛᱟᱦᱮᱸ ᱠᱟᱱᱟ, ᱱᱤᱛᱚᱜ ᱯᱮᱨᱮᱡ ᱧᱚᱜ ᱢᱤᱫ ᱠᱟᱱᱟ᱾ ᱠᱟᱛᱷᱟ ᱞᱟᱹᱭ ᱜᱟᱱᱚᱜᱼᱟ ᱡᱮ ᱢᱚᱴᱟᱢᱩᱴᱤ ᱡᱟᱦᱟᱸ ᱪᱟᱞᱟᱣᱮᱱ ᱥᱮᱨᱢᱟ ᱡᱟᱦᱟᱸ ᱡᱟᱦᱟᱸ ᱚᱥᱩᱵᱤᱫᱷᱟ ᱦᱩᱭ ᱞᱮᱱᱟ, ᱡᱟᱦᱟᱸ ᱵᱟᱛᱷᱨᱩᱢ, ᱦᱮᱸ, ᱚᱱᱟ ᱠᱚ ᱠᱤᱪᱷᱩᱴᱟ ᱠᱚ ᱥᱚᱞᱦᱮ ᱟᱠᱟᱫᱟ᱾ ᱛᱚ ᱱᱮᱥ ᱱᱟᱜ ᱡᱟᱦᱟᱸ ᱞᱮᱠᱟ ᱠᱚ ᱢᱮᱱᱟ, ᱱᱚᱛᱮ ᱦᱤᱡᱩᱜᱼᱟ ᱱᱤᱭᱟᱹ ᱫᱷᱟᱣ ᱫᱚ ᱫᱟᱜ ᱨᱮᱱᱟᱜ ᱚᱥᱩᱵᱤᱫᱷᱟ ᱠᱟᱹᱴᱤᱡ ᱰᱷᱮᱨ ᱦᱩᱭ ᱠᱟᱱᱟ᱾ ᱡᱮ ᱠᱚ ᱵᱮᱱᱟᱣᱟ ᱱᱟᱦᱟᱜ, ᱡᱮ ᱢᱟᱱᱮ ᱥᱩᱵᱤᱫᱷᱟ ᱠᱚ ᱵᱮᱱᱟᱣᱟ ᱱᱟᱦᱟᱜ, ᱛᱚ ᱚᱱᱠᱟ ᱫᱚᱠᱚ ᱵᱮᱱᱟᱣ ᱟᱠᱟᱫ, ᱛᱚ ᱪᱷᱳᱴᱟ ᱢᱳᱴᱟ ᱠᱚ ᱵᱮᱱᱟᱣ ᱟᱠᱟᱫ ᱜᱮᱭᱟ ᱚᱱᱠᱟ ᱫᱚ᱾ ᱛᱚ ᱚᱱᱟ ᱫᱚᱠᱚ ᱵᱮᱱᱟᱣᱟ ᱱᱟᱦᱟᱜ, ᱟᱫᱚ ᱢᱚᱭᱫᱟᱱ ᱦᱤᱡᱩᱜ ᱠᱚ ᱛᱮᱫᱚ ᱱᱟᱦᱟᱜ ᱯᱩᱨᱟᱹ ᱠᱚ ᱠᱞᱤᱭᱟᱨᱟ᱾ ᱚᱥᱩᱵᱤᱫᱷᱟ ᱦᱩᱭᱩᱜ ᱠᱟᱱᱟ᱾ ᱦᱳᱭ᱾ ᱴᱷᱤᱠ, ᱴᱷᱤᱠ, ᱢᱟᱱᱮ ᱢᱟᱱᱮ ᱵᱟᱦᱨᱮ ᱚᱯᱚᱥᱚᱴᱚ ᱡᱟᱦᱟᱸ ᱞᱮᱠᱟᱱ ᱠᱚ ᱵᱟᱦᱨᱮ ᱥᱮᱱ ᱪᱟᱞᱟᱜ ᱞᱟᱹᱜᱤᱫ ᱠᱟᱹᱴᱤᱡ ᱢᱟᱱᱮ ᱤᱭᱟᱹ ᱢᱟᱱᱮ ᱟᱭᱳ ᱦᱚᱲᱟᱜ ᱠᱚ, ᱦᱮᱸ, ᱦᱮᱸ᱾ ᱟᱭᱳ ᱦᱚᱲᱟᱜ ᱠᱚ ᱠᱟᱹᱴᱤᱡ ᱚᱥᱩᱵᱤᱫᱷᱟ ᱵᱩᱡᱷᱟᱹᱜ ᱠᱟᱱᱟ᱾ ᱟᱵᱚ ᱢᱟ ᱠᱚᱲᱟ ᱦᱚᱯᱚᱱ ᱠᱟᱱᱟ ᱵᱚᱱ, ᱡᱟᱦᱟᱸ ᱨᱮᱜᱮᱢ ᱤᱭᱟᱹ ᱵᱚᱱ᱾ ᱟᱭᱳ ᱦᱚᱲᱟᱜ ᱠᱚ ᱠᱟᱹᱴᱤᱡ ᱠᱟᱹᱴᱤᱡ ᱚᱥᱩᱵᱤᱫᱷᱟᱜ ᱠᱟᱱᱟ᱾ ᱤᱱᱟᱹᱜᱮ᱾ ᱟᱭᱳ ᱦᱚᱲ ᱠᱚᱣᱟᱜ ᱚᱥᱩᱵᱤᱫᱷᱟ ᱦᱩᱭᱩᱜ ᱠᱟᱱᱟ᱾ ᱟᱪᱪᱷᱟ, ᱚᱱᱠᱟ ᱱᱚᱜᱼᱚᱭ ᱡᱮ ᱱᱤᱭᱟᱹ ᱵᱟᱨ ᱯᱮ ᱦᱮᱡ ᱠᱟᱱᱟ, ᱪᱮᱫ ᱞᱮᱠᱟ ᱨᱟᱹᱥᱠᱟᱹ ᱯᱮ ᱟᱴᱠᱟᱨᱟ, ᱪᱮᱫ ᱞᱮᱠᱟ ᱞᱟᱹᱭ ᱛᱟᱵᱚᱱ ᱯᱮ? ᱦᱮᱸ, ᱨᱟᱹᱥᱠᱟᱹ ᱢᱟ ᱨᱟᱹᱥᱠᱟᱹ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ ᱮᱱᱮᱡ ᱥᱮᱨᱮᱧ ᱨᱮ᱾ ᱟᱨ ᱡᱟᱦᱟᱸ ᱜᱮ ᱱᱚᱣᱟ ᱛᱩᱢᱫᱟᱹᱜ ᱴᱟᱢᱟᱠ ᱡᱟᱦᱟᱸ ᱢᱮᱱᱟᱜᱼᱟ, ᱚᱱᱟ ᱠᱚᱨᱮᱱᱟᱜ ᱤᱭᱟᱹ ᱦᱚᱸ ᱠᱟᱹᱴᱤᱡ ᱢᱟᱱᱮ ᱨᱩ ᱵᱟᱲᱟ ᱠᱮᱜᱼᱟ ᱞᱮ᱾ ᱨᱩ ᱵᱟᱲᱟ ᱠᱮᱜᱼᱟ ᱞᱮ, ᱚᱱᱟ ᱠᱚᱦᱚᱸ ᱵᱮᱥ ᱜᱮ ᱵᱩᱡᱷᱟᱹᱣ ᱮᱱᱟ᱾ ᱵᱩᱡᱷᱟᱹᱣ ᱠᱮᱜᱼᱟ᱾ ᱟᱨ ᱦᱚᱲ ᱦᱚᱸᱞᱮ ᱦᱮᱸ, ᱟᱨ ᱛᱮᱦᱮᱧ ᱫᱚ ᱟᱭᱢᱟ, ᱟᱭᱢᱟ ᱞᱮᱠᱟᱱ ᱦᱚᱲ ᱠᱚ ᱵᱷᱤᱲ ᱜᱚᱫ ᱠᱮᱫ ᱜᱮᱭᱟ᱾ ᱟᱪᱪᱷᱟ, ᱦᱚᱸᱜᱼᱚᱭ ᱴᱩᱯᱤ ᱯᱮ ᱠᱤᱨᱤᱧ ᱠᱟᱜ, ᱱᱤᱭᱟᱹ ᱪᱮᱫ ᱠᱚ ᱞᱟᱹᱭᱫᱟ? ᱱᱚᱣᱟ ᱫᱚ ᱟᱞᱮ ᱚᱱᱟ ᱦᱤᱥᱟᱹᱵ ᱛᱮᱞᱮ ᱦᱟᱛᱟᱣ ᱟᱠᱟᱫ ᱡᱮ ᱥᱤᱛᱩᱝ ᱡᱟᱹᱯᱩᱫ᱾ ᱦᱮᱸ᱾ ᱦᱳᱭ᱾ ᱥᱤᱛᱩᱝ ᱡᱟᱹᱯᱩᱫ ᱱᱟᱦᱟᱜ ᱡᱟᱦᱟᱸ ᱞᱮᱠᱟ ᱱᱤᱛᱚᱜ ᱟᱞᱮ ᱰᱟᱝᱨᱤ ᱜᱩᱯᱤ ᱪᱟᱦᱮ ᱠᱷᱮᱛ ᱵᱟᱹᱫᱽ ᱨᱮ ᱠᱟᱹᱢᱤ, ᱡᱮ ᱦᱩᱲᱩ ᱜᱟᱹᱪᱷᱤ ᱠᱚ ᱢᱟᱱᱮ ᱜᱟᱹᱪᱷᱟᱹᱣ ᱞᱟᱹᱜᱤᱫ, ᱚᱱᱟ ᱠᱚ ᱱᱟᱦᱟᱜ ᱞᱮ ᱤᱭᱟᱹ ᱞᱟᱹᱜᱤᱫ, ᱢᱟᱱᱮ ᱥᱤᱛᱩᱝ ᱟᱞᱚ ᱵᱟᱡᱟᱜ ᱢᱟ ᱵᱚᱦᱚᱜ ᱨᱮ, ᱚᱱᱟᱛᱮ ᱱᱟᱦᱟᱜ ᱞᱮ ᱠᱤᱨᱤᱧ ᱟᱠᱟᱫᱼᱟ ᱱᱚᱣᱟ ᱫᱚ᱾ ᱛᱤᱱᱟᱹᱜ ᱠᱟᱛᱮ ᱠᱚ ᱟᱹᱠᱷᱨᱤᱧ? ᱱᱚᱣᱟ ᱠᱚ ᱜᱚᱱᱚᱝ ᱟᱠᱟᱫᱼᱟ 120 ᱴᱟᱠᱟ᱾ 20 ᱴᱟᱠᱟ᱾ ᱢᱟᱱᱮ 120᱾ ᱦᱮᱸ ᱪᱮ? ᱟᱫᱚ ᱱᱚᱣᱟ ᱱᱟᱦᱮᱞ ᱥᱤᱭᱳᱜ ᱡᱚᱦᱚᱜ ᱦᱚᱸ ᱢᱟᱱᱮ ᱱᱚᱝᱠᱟᱜ ᱠᱟᱱᱟ ᱡᱮ ᱢᱟᱱᱮ ᱥᱤᱛᱩᱝ ᱟᱞᱚ ᱵᱟᱡᱟᱜ ᱢᱟ᱾ ᱦᱳᱭ᱾ ᱫᱟᱜ ᱦᱚᱸ ᱛᱚ ᱵᱟᱝ ᱯᱟᱨᱚᱢᱚᱜᱼᱟ᱾ ᱦᱮᱸ, ᱫᱟᱜ ᱦᱚᱸ ᱵᱟᱭ ᱯᱟᱨᱚᱢᱚᱜᱼᱟ᱾ ᱟᱨ ᱥᱤᱛᱩᱝ ᱟᱞᱚ ᱵᱟᱡᱟᱜ ᱢᱟ ᱢᱮᱱᱛᱮ ᱱᱚᱣᱟ ᱠᱚᱫᱚ ᱞᱮ ᱦᱟᱛᱟᱣ ᱠᱮᱫᱟ᱾